ᱡᱚᱨᱚᱜ ᱠᱟᱱ ᱫᱚ ᱢᱮᱫ ᱫᱟᱜ ᱫᱚ ᱚᱠᱚᱭᱮ ᱡᱚᱫ ᱛᱤᱧᱟ? ᱟᱢᱮᱢ ᱨᱟᱜ ᱦᱚᱪᱚᱭᱤᱫᱤᱧᱟ, ᱟᱢ ᱦᱚᱸᱢ ᱨᱟᱜᱟ᱾ ᱵᱷᱤᱰᱤᱭᱳ ᱯᱮ ᱧᱮᱞ ᱠᱮᱫᱟ, ᱛᱤᱱᱟᱹᱜ ᱨᱳᱢᱟᱱᱴᱤᱠ, ᱛᱤᱱᱟᱹᱜ ᱵᱚᱲᱦᱤᱭᱟ ᱫᱚᱨᱫᱽᱱᱟᱠ ᱮᱞᱵᱟᱢ ᱵᱷᱤᱰᱤᱭᱳ ᱥᱮᱨᱮᱧ ᱛᱟᱦᱮᱸ ᱞᱮᱱᱟ᱾ ᱟᱜᱟᱨ ᱠᱟᱛᱮ ᱠᱚ ᱟᱯᱮ ᱱᱚᱝᱠᱟ ᱜᱮ ᱦᱟᱢᱮᱥᱟ ᱠᱩᱲᱤ ᱨᱮᱭᱟᱜ ᱯᱩᱨᱟᱹ ᱵᱷᱟᱨᱚᱥᱟ ᱯᱮ ᱫᱚᱦᱚᱭ ᱠᱷᱟᱱ ᱟᱨ ᱟᱯᱮ ᱨᱮᱱ ᱜᱟᱨᱞᱯᱷᱨᱮᱱᱰ ᱭᱟ ᱟᱯᱮ ᱨᱮᱱ ᱡᱟᱦᱟᱸᱭ ᱠᱟᱱ ᱜᱮ, ᱟᱜᱟᱨ ᱩᱱᱤ ᱥᱟᱶ ᱯᱮ ᱫᱩᱞᱟᱹᱲ ᱠᱟᱛᱮ, ᱵᱟᱲᱟᱭ ᱫᱟᱯᱮ ᱠᱤ ᱦᱟᱞᱠᱟ ᱯᱷᱟᱞᱠᱟ ᱮᱴᱟᱜ ᱠᱚᱲᱟ ᱥᱟᱶᱛᱮ ᱨᱚᱯᱚᱲ ᱠᱟᱱᱟ, ᱯᱷᱤᱨ ᱮᱴᱟᱜ ᱠᱚᱲᱟ ᱥᱟᱶ ᱜᱟᱞᱢᱟᱨᱟᱜ ᱠᱟᱱᱟ, ᱮᱱᱦᱚᱸ ᱩᱱᱤᱭᱟᱜ ᱯᱤᱪᱷᱟ ᱯᱮ ᱤᱠᱟᱹᱭ ᱫᱟ ᱥᱮ ᱵᱟᱝ? ᱛᱚ ᱚᱱᱠᱟᱱ ᱜᱷᱟᱹᱲᱤᱡ ᱫᱚ ᱠᱚᱲᱟᱣᱟᱜ ᱜᱟᱹᱞᱛᱤ ᱛᱟᱦᱮᱱ ᱠᱟᱱᱟ, ᱠᱤᱭᱩᱸᱠᱤ ᱩᱱᱤ ᱟᱢ ᱵᱟᱲᱟᱭ ᱫᱮᱭᱟ ᱠᱤ ᱩᱱᱤ ᱮᱴᱟᱜ ᱥᱟᱶᱛᱮ ᱯᱨᱮᱢᱮᱫ ᱠᱷᱟᱱ, ᱛᱚ ᱯᱞᱤᱡ ᱟᱢ ᱩᱱᱤ ᱥᱟᱶ ᱪᱮᱫᱟᱜ ᱡᱚᱵᱚᱨᱡᱚᱥᱛᱤ ᱯᱨᱮᱢ ᱨᱮᱱᱟᱜ ᱠᱳᱥᱤᱥ ᱫᱟ? ᱟᱨ ᱟᱢ ᱢᱮᱱᱫᱟ ᱤᱧ ᱟᱢ ᱵᱮᱜᱚᱨᱤᱧ ᱜᱩᱡᱩᱜᱼᱟ, ᱤᱧ ᱥᱟᱶᱛᱮ ᱵᱟᱢ ᱯᱮᱭᱟᱨ ᱠᱷᱟᱡ, ᱠᱤᱭᱩᱸᱠᱤ ᱩᱱᱤ ᱟᱢ ᱵᱟᱝ ᱜᱮ ᱠᱩᱥᱤᱭᱟᱢ ᱠᱟᱱᱟ᱾ ᱛᱚ ᱚᱱᱠᱟᱱ ᱜᱷᱟᱹᱲᱤᱡ ᱫᱚ ᱟᱯᱮ ᱩᱱᱤ ᱠᱩᱲᱤ ᱤᱠᱟᱹ ᱠᱟᱭ ᱯᱮ, ᱪᱮᱫᱟᱜ ᱥᱮ ᱩᱱᱤ ᱠᱷᱚᱡ ᱱᱟᱯᱟᱭ ᱱᱟᱯᱟᱭ ᱠᱩᱲᱤ ᱫᱩᱱᱤᱭᱟᱹ ᱨᱮ ᱟᱨᱦᱚᱸ ᱠᱚ ᱧᱟᱢ ᱫᱟᱲᱮᱭᱟᱜᱼᱟ᱾ ᱟᱨ ᱩᱱᱤ ᱠᱩᱲᱤ ᱟᱢ ᱛᱟᱦᱮᱱ ᱛᱩᱞᱩᱡ ᱮᱴᱟᱜ ᱥᱟᱶ ᱮ ᱯᱨᱮᱢ ᱫᱟ, ᱚᱱᱟ ᱞᱮᱠᱟ ᱜᱮ ᱟᱯᱮ ᱦᱚᱸ ᱩᱱᱤ ᱠᱩᱲᱤ ᱤᱠᱟᱹ ᱠᱟᱛᱮ ᱮᱴᱟᱜ ᱥᱟᱶ ᱫᱩᱞᱟᱹᱲ ᱯᱮ, ᱵᱟᱞᱠᱤ ᱩᱱᱤ ᱛᱟᱭᱚᱢ ᱨᱮ ᱟᱞᱚᱯᱮ ᱫᱟᱹᱲ ᱵᱟᱲᱟᱭᱟ᱾ ᱪᱮᱫᱟᱜ ᱥᱮ ᱩᱱᱤ ᱠᱩᱲᱤ ᱥᱚᱪᱟᱣ ᱠᱟᱫᱟ ᱠᱤ ᱩᱱᱤ ᱠᱚᱲᱟ ᱠᱷᱚᱡ ᱟᱨᱦᱚᱸ ᱱᱟᱯᱟᱭ ᱱᱟᱯᱟᱭ ᱫᱩᱱᱤᱭᱟᱹ ᱨᱮ ᱦᱟᱡᱟᱨᱚ ᱠᱚᱲᱟᱧ ᱧᱟᱢ ᱫᱟᱲᱮ ᱠᱚᱣᱟ, ᱩᱱᱤ ᱠᱷᱚᱡ ᱟᱨᱦᱚᱸ ᱪᱮᱦᱨᱟ᱾ ᱛᱚ ᱟᱯᱮ ᱢᱟ ᱵᱟᱞᱠᱤ ᱢᱤᱫᱴᱮᱡ ᱠᱩᱲᱤ ᱨᱮᱜᱮ ᱡᱤᱱᱫᱜᱤ ᱯᱮ ᱟᱞᱟᱭᱮᱫ ᱠᱟᱱ᱾ ᱛᱚ ᱯᱞᱤᱡ ᱡᱚᱛᱚ ᱠᱚᱲᱟ ᱠᱩᱲᱤ ᱠᱚ ᱨᱤᱠᱩᱭᱮᱥᱴ ᱢᱮᱱᱟᱜᱼᱟ, ᱱᱤᱝᱠᱟᱹ ᱜᱟᱞᱟᱛ ᱫᱚ ᱛᱤ ᱨᱮᱦᱚᱸ ᱯᱮ ᱠᱟᱹᱢᱤᱭᱟ, ᱢᱤᱫᱴᱮᱡ ᱠᱩᱲᱤ ᱠᱟᱱᱛᱮ ᱟᱯᱮᱭᱟᱜ ᱡᱤᱭᱚᱱ ᱫᱚ ᱟᱞᱚᱯᱮ ᱟᱞᱟᱭᱟ᱾ ᱟᱨ ᱠᱩᱲᱤ ᱪᱟᱠᱠᱟᱨ ᱨᱮᱫᱚ ᱵᱷᱟᱭ ᱪᱮᱫᱟᱜ ᱯᱮ ᱪᱟᱞᱟᱜ ᱠᱟᱱᱟ? ᱟᱜᱟᱨ ᱠᱩᱲᱤ ᱴᱷᱮᱡ ᱛᱤᱱᱟᱹᱜ ᱥᱚᱢᱚᱭ ᱯᱮ ᱮᱢᱟᱜ ᱠᱟᱱᱟ, ᱩᱱᱟᱹᱜ ᱥᱚᱢᱚᱭ ᱟᱯᱮᱭᱟᱜ ᱡᱤᱭᱚᱱ ᱨᱮ, ᱟᱯᱮᱭᱟᱜ ᱡᱤᱱᱫᱜᱤ ᱠᱷᱟᱹᱛᱤᱨ ᱭᱟ ᱯᱷᱤᱨ ᱯᱚᱭᱥᱟ ᱠᱟᱢᱟᱣ ᱨᱮᱯᱮ ᱮᱢ ᱞᱮᱠᱷᱟᱱ, ᱛᱚ ᱟᱹᱰᱤ ᱟᱭᱢᱟ ᱜᱟᱱ ᱯᱚᱭᱥᱟ ᱠᱟᱢᱟᱣ ᱠᱟᱛᱮ ᱟᱢᱤᱨ ᱦᱚᱸᱯᱮ ᱵᱮᱱᱟᱣ ᱫᱟᱲᱮᱭᱟᱜ ᱠᱟᱱᱟ, ᱵᱟᱞᱠᱤ ᱟᱯᱮ ᱯᱮ ᱞᱩᱴᱟᱹᱣ ᱦᱚᱪᱚᱜᱼᱟ ᱠᱩᱲᱤ ᱴᱷᱮᱱ ᱠᱷᱚᱱ᱾ ᱳᱠᱮ, ᱯᱞᱤᱡ ᱱᱤᱭᱟᱹ ᱠᱚ ᱵᱷᱤᱰᱤᱭᱳ ᱧᱮᱞ ᱠᱟᱛᱮ ᱡᱚᱛᱚ ᱦᱚᱲ ᱥᱤᱠᱷᱱᱟᱹᱛ ᱛᱟᱵᱚᱱ ᱯᱮ, ᱟᱨ ᱱᱤᱭᱟᱹ ᱠᱚ ᱵᱷᱤᱰᱤᱭᱳ ᱚᱱᱟ ᱞᱟᱹᱜᱤᱫ ᱠᱚ ᱵᱮᱱᱟᱣ ᱠᱮᱫᱟ ᱠᱤ ᱱᱤᱭᱟᱹ ᱠᱚ ᱵᱷᱤᱰᱤᱭᱳ ᱧᱮᱞ ᱠᱟᱛᱮ ᱦᱚᱲ ᱠᱚ ᱵᱟᱹᱜᱤ ᱱᱤᱝᱠᱟᱹᱱᱟᱜ ᱯᱨᱮᱢ ᱟᱨ ᱱᱤᱝᱠᱟᱹᱱᱟᱜ ᱫᱩᱞᱟᱹᱲ ᱠᱚ᱾ ᱳᱠᱮ, ᱛᱚ ᱜᱟᱛᱮ ᱠᱚ, ᱱᱤᱭᱟᱹ ᱵᱷᱤᱰᱤᱭᱳ ᱨᱮ ᱨᱤᱠᱩᱭᱮᱥᱴ ᱠᱟᱱᱟ, ᱟᱢᱟᱜ ᱵᱷᱤᱰᱤᱭᱳ ᱛᱷᱚᱲᱟ ᱥᱟ ᱤᱭᱩᱡᱽ ᱠᱮᱫᱟ, ᱤᱥᱠᱮ ᱞᱤᱭᱮ ᱥᱚᱨᱤ᱾ ᱡᱟᱦᱟᱱᱟᱜ ᱜᱟᱹᱞᱛᱤ ᱥᱚᱢᱚᱥᱥᱟ ᱯᱨᱚᱵᱞᱮᱢ ᱦᱩᱭᱩᱜ ᱠᱟᱱᱟ, ᱛᱚ ᱯᱞᱤᱡ ᱠᱚᱯᱤᱨᱟᱭᱤᱴ ᱥᱴᱨᱟᱭᱤᱠ ᱮᱢ ᱞᱟᱜᱟᱣ ᱢᱮ, ᱯᱮ ᱠᱚᱞᱤᱧ ᱢᱮ, ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱤᱧ ᱰᱤᱞᱤᱴ ᱠᱟᱛᱟᱢᱟ᱾ ᱟᱨ ᱜᱟᱛᱮ ᱠᱚ, ᱱᱤᱭᱟᱹ ᱨᱮᱱᱟᱜ ᱵᱷᱤᱰᱤᱭᱳ ᱞᱤᱝᱠ ᱰᱤᱥᱠᱨᱤᱯᱥᱚᱱ ᱨᱮᱧ ᱮᱢ ᱠᱟᱣᱫᱟ᱾ ᱳᱠᱮ᱾